ᱡᱟᱹᱢᱤᱱ ᱡᱟᱦᱟᱸ ᱠᱚ ᱠᱟᱵᱽᱡᱟᱭᱮᱫ ᱛᱟᱠᱚᱣᱟ, ᱚᱸᱰᱮ ᱠᱷᱚᱱ ᱟᱨ ᱱᱤᱛ ᱱᱟᱦᱟᱜ ᱡᱟᱦᱟᱸ ᱵᱚᱱ ᱥᱚᱦᱚᱨ ᱥᱮᱴᱮᱨ ᱠᱟᱱᱟ, ᱡᱟᱦᱟᱸ ᱫᱚ ᱥᱟᱱᱟᱢ ᱦᱚᱲ ᱠᱚᱵᱚᱱ ᱵᱟᱰᱟᱭᱟ, ᱱᱚᱣᱟ ᱵᱚᱱ ᱢᱟᱱᱟᱣ ᱠᱮᱫᱟ᱾ ᱡᱟᱦᱟᱸ ᱫᱚ ᱱᱟᱦᱟᱜ ᱫᱮᱣᱜᱷᱚᱨ, ᱡᱟᱦᱟᱸ ᱫᱚ ᱵᱟᱵᱩᱰᱤ ᱠᱟᱱᱟ, ᱟᱨ ᱡᱟᱦᱟᱸ ᱫᱚ ᱫᱤᱥᱚᱢ ᱵᱟᱹᱭᱥᱤ ᱠᱚ ᱦᱚᱦᱚ ᱞᱮᱫ ᱛᱟᱵᱚᱱᱟ, ᱚᱸᱰᱮ ᱵᱚᱱ ᱥᱚᱦᱚᱨ ᱥᱮᱴᱮᱨ ᱠᱟᱱᱟ᱾ ᱟᱨ ᱚᱸᱰᱮ ᱱᱟᱦᱟᱜ ᱟᱵᱚᱨᱮᱱ ᱵᱚᱱ ᱧᱟᱢ ᱠᱟᱫᱮᱭᱟ, ᱡᱟᱦᱟᱸ ᱫᱚ ᱡᱟᱢᱛᱟᱲᱟ ᱯᱟᱦᱴᱟ ᱠᱷᱚᱱ, ᱡᱟᱦᱟᱸ ᱡᱚᱛᱚ ᱦᱚᱲ ᱵᱚᱱ ᱩᱨᱩᱢᱮ ᱜᱮᱭᱟ, ᱡᱟᱦᱟᱸ ᱫᱚ ᱥᱩᱨᱮᱥ ᱢᱩᱨᱢᱩ, ᱡᱟᱦᱟᱸ ᱫᱚ ᱢᱮᱞᱟ ᱴᱷᱮᱞᱟ ᱤᱫᱤ ᱠᱟᱛᱮ, ᱱᱚᱣᱟ ᱠᱚ ᱤᱫᱤ ᱠᱟᱛᱮ ᱟᱹᱰᱤ ᱟᱸᱴᱮ ᱱᱩᱭᱮ ᱵᱤᱨᱳᱫᱟ᱾ ᱟᱨ ᱫᱮᱞᱟ ᱩᱱᱤ ᱥᱟᱞᱟᱜ ᱛᱮᱦᱮᱧ ᱵᱚᱱ ᱜᱟᱞᱢᱟᱨᱟᱜ ᱠᱟᱱᱟ ᱱᱚᱣᱟ ᱫᱤᱥᱚᱢ ᱵᱟᱹᱭᱥᱤ ᱨᱮ᱾ ᱤᱧ ᱫᱚ ᱵᱷᱟᱨᱚᱛ ᱫᱤᱥᱚᱢ ᱟᱹᱫᱤᱵᱟᱹᱥᱤ ᱥᱚᱝᱜᱷ ᱨᱮᱱ ᱠᱮᱱᱫᱨᱤᱭᱚ ᱟᱫᱷᱭᱚᱠᱥ ᱟᱨ ᱤᱧ ᱫᱚ ᱵᱷᱟᱨᱚᱛ ᱫᱤᱥᱚᱢ ᱟᱹᱫᱤᱵᱟᱹᱥᱤ ᱥᱚᱝᱜᱷ ᱨᱮᱱ ᱢᱩᱠᱷᱭᱟᱹ ᱥᱟᱞᱟᱠᱟᱨ᱾ ᱟᱞᱮ ᱫᱚ ᱡᱟᱢᱛᱟᱲᱟ ᱠᱷᱚᱱ ᱞᱮ ᱨᱚᱲᱮᱫ ᱠᱟᱱᱟ ᱠᱤ ᱵᱚᱞᱮ ᱟᱵᱚ ᱢᱤᱰᱤᱭᱟ ᱪᱷᱮᱛᱨᱚ ᱨᱮ ᱟᱹᱰᱤ ᱠᱚᱢ ᱢᱮᱱᱟᱜ ᱵᱚᱱᱟ᱾ ᱟᱫᱚ ᱱᱩᱭ ᱫᱟᱫᱟᱧ ᱧᱮᱞ ᱠᱮᱫᱮᱭᱟ, ᱥᱟᱶᱛᱮ ᱱᱚᱰᱮ ᱟᱛᱳ ᱛᱮ ᱧᱮᱞᱮ ᱠᱟᱱᱟ ᱠᱤ ᱱᱚᱣᱟ ᱪᱷᱮᱛᱨᱚ ᱨᱮ ᱡᱚᱛᱚ ᱠᱷᱚᱱ ᱡᱟᱫᱟ ᱦᱤᱡᱩᱜ ᱛᱟᱵᱚᱱ ᱯᱮ᱾ ᱠᱟᱨᱚᱱ ᱟᱵᱚᱣᱟᱜ ᱟᱣᱟᱡᱽ ᱫᱚ ᱱᱤᱛᱚᱜ ᱫᱚ ᱤᱱᱴᱟᱨᱱᱮᱥᱱᱟᱞ ᱞᱮᱵᱮᱞ ᱭᱟ ᱥᱴᱮᱴ ᱞᱮᱵᱮᱞ ᱨᱮᱦᱚᱸ ᱭᱟ ᱨᱟᱥᱴᱨᱤᱭᱚ ᱞᱮᱵᱮᱞ ᱨᱮ ᱟᱵᱚᱨᱮᱱ ᱢᱤᱰᱤᱭᱟ ᱵᱟᱹᱱᱩᱜ ᱠᱚ ᱠᱟᱨᱚᱱ ᱛᱮ ᱱᱚᱣᱟ ᱠᱚ ᱜᱷᱚᱴᱚᱱᱟ ᱦᱩᱭᱩᱜ ᱠᱟᱱᱟ ᱟᱨ ᱟᱵᱚᱣᱟᱜ ᱟᱣᱟᱡᱽ ᱵᱟᱝ ᱨᱟᱠᱟᱵᱚᱜ ᱠᱟᱱᱟ᱾ ᱡᱚᱛᱚ ᱠᱷᱚᱱ ᱞᱟᱦᱟ ᱨᱮ ᱱᱚᱣᱟ ᱜᱤᱧ ᱥᱚᱢᱵᱳᱫᱷᱚᱱ ᱠᱮᱫᱟ᱾ ᱟᱫᱚ ᱥᱟᱨᱦᱟᱣ ᱯᱮ ᱡᱚᱛᱚ ᱦᱚᱲ ᱜᱮ ᱥᱟᱱᱛᱟᱞᱤ ᱢᱤᱰᱤᱭᱟ ᱨᱮᱯᱮ ᱠᱟᱹᱢᱤ ᱠᱟᱱᱟ᱾ ᱡᱚᱦᱟᱨ᱾ ᱫᱟᱫᱟ, ᱠᱩᱠᱞᱤ ᱱᱚᱣᱟ ᱜᱮ ᱛᱟᱦᱮᱱᱟ ᱦᱟᱸᱜ, ᱡᱟᱦᱟᱸ ᱫᱚ ᱛᱤᱦᱤᱧ ᱵᱚᱱ ᱧᱮᱞᱮᱫ ᱠᱟᱱᱟ ᱱᱚᱰᱮ ᱟᱵᱚ ᱥᱟᱱᱛᱟᱲ ᱟᱹᱫᱤᱵᱟᱹᱥᱤᱣᱟᱜ ᱠᱟᱹᱦᱤ ᱫᱚ ᱠᱟᱹᱦᱤ ᱡᱟᱭᱜᱟ ᱡᱟᱦᱟᱸ ᱫᱚᱠᱚ ᱟᱹᱛᱤᱠᱨᱚᱢᱚᱱ, ᱡᱮᱞᱮᱠᱟ ᱱᱟᱦᱟᱜ ᱱᱩᱠᱩ ᱠᱳᱢᱯᱟᱱᱤ ᱠᱟᱱᱟ ᱥᱮ ᱠᱚ ᱚᱠᱚᱭ ᱠᱟᱱᱟ ᱥᱮ ᱥᱚᱨᱠᱟᱨ ᱠᱟᱱᱟᱭ, ᱱᱚᱣᱟ ᱫᱚ ᱵᱟᱵᱚᱱ ᱢᱮᱱ ᱫᱟᱲᱮᱭᱟᱜ ᱠᱟᱱᱟ᱾ ᱢᱮᱱᱠᱷᱟᱱ ᱱᱚᱰᱮ ᱡᱟᱦᱟᱸ ᱫᱚ ᱦᱟᱸᱜ ᱟᱵᱚᱨᱮᱱ ᱟᱹᱫᱤᱵᱟᱹᱥᱤ ᱠᱚ ᱨᱟᱜ ᱨᱚᱲ ᱠᱮᱜᱼᱟ, ᱛᱤᱦᱤᱧ ᱫᱤᱥᱚᱢ ᱵᱟᱹᱭᱥᱤ ᱫᱩᱲᱩᱵ ᱦᱩᱭᱱᱟ ᱟᱨ ᱱᱚᱰᱮ ᱟᱢᱮᱢ ᱥᱮᱴᱮᱨ ᱟᱠᱟᱱᱟ, ᱢᱮᱱᱠᱷᱟᱱ ᱪᱮᱫ ᱞᱮᱠᱟᱢ ᱟᱴᱠᱟᱨ ᱠᱮᱜᱼᱟ ᱛᱤᱦᱤᱧ ᱱᱚᱣᱟ ᱫᱤᱥᱚᱢ ᱵᱟᱹᱭᱥᱤ ᱨᱮ ᱪᱮᱫ ᱪᱮᱫ ᱠᱚ ᱪᱟᱨᱪᱟ ᱦᱩᱭᱱᱟ? ᱫᱤᱥᱚᱢ ᱵᱟᱹᱭᱥᱤ ᱡᱟᱦᱟᱸ ᱪᱟᱨᱪᱟ ᱨᱮᱱᱟᱜ ᱠᱟᱛᱷᱟ ᱨᱟᱠᱟᱵ ᱠᱟᱱᱟ, ᱱᱚᱰᱮ ᱫᱚ ᱟᱵᱚ ᱚᱠᱟ ᱞᱮᱠᱟ ᱵᱚᱱ ᱵᱟᱧᱪᱟᱜᱼᱟ, ᱱᱚᱣᱟ ᱵᱚᱱ ᱜᱟᱞᱢᱟᱨᱟᱣ ᱠᱮᱫᱟ᱾ ᱟᱨ ᱱᱚᱰᱮ ᱡᱟᱦᱟᱸ ᱚᱛᱤᱠᱨᱚᱢᱚᱱ ᱠᱟᱱ, ᱱᱚᱣᱟ ᱡᱟᱭᱜᱟ ᱠᱷᱚᱱ ᱵᱚᱱ ᱵᱟᱧᱪᱟᱣ, ᱱᱚᱣᱟ ᱞᱟᱹᱜᱤᱫ ᱪᱟᱨᱪᱟ ᱦᱩᱭᱱᱟ᱾ ᱟᱫᱚ ᱤᱧᱟᱹᱜ ᱯᱨᱚᱥᱛᱟᱵ ᱭᱟ ᱤᱧᱟᱹᱜ ᱢᱮᱱ ᱫᱚ ᱱᱚᱣᱟ ᱠᱟᱱᱟ ᱠᱤ ᱵᱚᱞᱮ ᱵᱟᱧᱪᱟᱜ ᱞᱟᱹᱜᱤᱫ ᱡᱟᱦᱟᱸ ᱤᱧ ᱧᱮᱞ ᱧᱟᱢᱮᱫ ᱠᱟᱱᱟ ᱠᱤ ᱵᱚᱞᱮ ᱱᱤᱛᱚᱜ ᱫᱚ ᱜᱮᱭᱟᱯᱚᱱ BDO, SDO, DC ᱠᱷᱚᱱ ᱮᱦᱚᱵ ᱠᱟᱛᱮ ᱨᱟᱡᱽᱯᱟᱞ ᱦᱟᱹᱵᱤᱡ ᱵᱚᱱ ᱮᱢᱟ ᱠᱚ ᱠᱟᱱᱟ᱾ ᱡᱩᱫᱤ ᱱᱩᱠᱩ ᱥᱚᱝᱜᱮᱭᱟᱱ ᱵᱟᱠᱚ ᱦᱟᱛᱟᱣ ᱠᱟᱱᱟ, ᱛᱚᱵᱚᱱ ᱜᱷᱮᱨᱟᱣ ᱠᱚᱢᱟ, ᱡᱚᱱ ᱫᱟᱵᱟᱣ ᱵᱮᱱᱟᱣ ᱠᱟᱛᱮ᱾ ᱫᱚᱥᱟᱨ ᱠᱟᱛᱷᱟ ᱠᱟᱱᱟ, ᱱᱤᱛᱚᱜ MP, MLA ᱡᱟᱦᱟᱸ ᱢᱮᱱᱟᱜ ᱠᱚᱣᱟ, ᱢᱩᱠᱷᱭᱚᱢᱚᱱᱛᱨᱤ ᱦᱟᱹᱵᱤᱡ ᱭᱟ ᱟᱵᱚᱨᱮᱱ ᱩᱱᱠᱩ ᱦᱚᱸ ᱟᱵᱚ ᱜᱮᱭᱟᱯᱚᱱ ᱟᱫᱷᱟᱨ ᱛᱮᱵᱚᱱ ᱵᱟᱰᱟᱭ ᱦᱚᱪᱚ ᱠᱚᱢᱟ᱾ ᱡᱩᱫᱤ ᱱᱩᱠᱩ ᱦᱚᱸ ᱵᱟᱠᱚ ᱥᱚᱝᱜᱮᱭᱟᱱᱟ, ᱛᱚ ᱨᱮᱞ ᱨᱳᱰ ᱪᱟᱠᱟ ᱭᱟ ᱱᱩᱠᱩ ᱵᱚᱱ ᱜᱷᱮᱨᱟᱣ ᱠᱚᱢᱟ᱾ ᱱᱚᱣᱟ ᱥᱚᱢᱟᱫᱷᱟᱱ ᱩᱰᱩᱠᱚᱜᱼᱟ᱾ ᱮᱥᱮᱢᱵᱞᱤ ᱯᱟᱨᱞᱤᱭᱟᱢᱮᱱᱴ ᱨᱮ ᱟᱜᱟᱨ ᱱᱚᱣᱟ ᱠᱟᱛᱷᱟ ᱨᱟᱠᱟᱵᱚᱜᱼᱟ, ᱛᱚ ᱢᱤᱫ ᱫᱤᱱ ᱨᱮ ᱚᱸᱰᱮᱱ ᱠᱚ ᱡᱟᱭᱜᱟ ᱠᱚ ᱥᱩᱨᱚᱠᱥᱤᱛ ᱠᱚ ᱧᱟᱢ ᱫᱟᱲᱮᱭᱟᱜᱼᱟ᱾ ᱪᱮᱫᱟᱜ ᱥᱮ ᱟᱨ ᱠᱟᱨᱚᱱ ᱠᱟᱱᱟ ᱞᱳᱠᱛᱚᱱᱛᱨᱚ ᱫᱤᱥᱚᱢ ᱨᱮᱫᱚ ᱩᱱᱠᱩ ᱠᱚᱠᱚ ᱵᱤᱪᱟᱹᱨᱟ ᱡᱟᱦᱟᱸᱭ ᱮᱥᱮᱢᱵᱞᱤ ᱯᱟᱨᱞᱤᱭᱟᱢᱮᱱᱴ ᱨᱮ ᱢᱮᱱᱟᱜ ᱠᱚᱣᱟ, ᱡᱩᱰᱤᱥᱤᱭᱟᱨᱤ ᱨᱮ ᱢᱮᱱᱟᱜ ᱠᱚᱣᱟ᱾ ᱟᱫᱚ ᱱᱚᱰᱮᱱ ᱠᱚ ᱦᱚᱲ ᱟᱵᱚᱣᱟᱜ ᱞᱟᱹᱜᱤᱫ ᱵᱟᱠᱚ ᱨᱚᱲᱟ, ᱱᱩᱠᱩ ᱠᱚ ᱟᱵᱚ ᱨᱚᱲ ᱦᱚᱪᱚ ᱠᱚ, ᱱᱚᱣᱟ ᱞᱟᱹᱜᱤᱫ ᱟᱵᱚ ᱨᱚᱱᱱᱤᱛᱤ ᱵᱚᱱ ᱵᱮᱱᱟᱣᱮᱫ ᱠᱟᱱᱟ, ᱵᱚᱱ ᱛᱮᱭᱟᱨᱮᱫ ᱠᱟᱱᱟ᱾ ᱟᱪᱪᱷᱟ ᱫᱟᱫᱟ, ᱱᱚᱣᱟ ᱱᱟᱦᱟᱜ ᱦᱟᱥᱟ ᱡᱩᱢᱤ ᱡᱟᱦᱟᱸ ᱫᱚ ᱪᱟᱞᱟᱜ ᱠᱟᱱᱟ, ᱡᱟᱦᱟᱸ ᱫᱚ ᱟᱹᱫᱤᱵᱟᱹᱥᱤᱣᱟᱜ ᱡᱚᱢᱤᱱ ᱠᱟᱱᱟ, ᱱᱚᱣᱟ ᱵᱟᱧᱪᱟᱣ ᱨᱮᱭᱟᱜ ᱪᱮᱫ ᱪᱮᱫ ᱠᱚ ᱟᱯᱱᱟᱨ ᱞᱮᱠᱷᱟᱡ ᱡᱮ ᱵᱟᱧᱪᱟᱣ ᱦᱩᱭ ᱫᱟᱲᱮᱭᱟᱜᱼᱟ? ᱡᱚᱛᱚ ᱠᱷᱚᱱ ᱢᱟᱨᱟᱝ ᱡᱤᱱᱤᱥ ᱠᱟᱱᱟ ᱠᱤ ᱱᱚᱰᱮ ᱡᱟᱦᱟᱸ SPNT act ᱟᱨ SPT act ᱢᱮᱱᱟᱜᱼᱟ, ᱱᱚᱰᱮ ᱫᱚ SPT Santal ᱯᱟᱨᱜᱟᱱᱟ ᱠᱟᱱᱟ, ᱱᱚᱰᱮ ᱡᱚᱛᱚ ᱠᱷᱚᱱ ᱢᱟᱨᱟᱝ ᱢᱚᱡᱽᱵᱩᱛ ᱱᱚᱣᱟ ᱞᱟᱹᱜᱩ ᱦᱩᱭᱩᱜᱼᱟ᱾ ᱞᱟᱹᱜᱩ ᱢᱟᱱᱮ ᱢᱚᱡᱽᱵᱩᱛ ᱨᱩᱯ ᱛᱮ ᱞᱟᱹᱜᱩ ᱦᱩᱭᱩᱜ ᱢᱟ᱾ ᱫᱚᱥᱟᱨ ᱠᱟᱛᱷᱟ ᱦᱩᱭᱱᱟ, ᱱᱤᱛᱚᱜ ᱫᱚ SPT act ᱢᱮᱱᱟᱜ ᱨᱮᱦᱚᱸ, 1949 ᱨᱮ ᱞᱟᱹᱜᱩ ᱟᱠᱟᱱᱟ, ᱢᱮᱱᱠᱷᱟᱱ ᱫᱤᱱᱟᱹᱢ ᱜᱮ ᱟᱹᱫᱤᱵᱟᱹᱥᱤ ᱠᱚ ᱞᱟᱜᱟᱭᱮᱫ ᱠᱚᱣᱟ, ᱠᱟᱨᱚᱱ ᱚᱸᱰᱮ ᱟᱹᱫᱤᱵᱟᱹᱥᱤ ᱮᱠᱡᱩᱴ ᱫᱚ ᱵᱟᱹᱱᱩᱜ ᱠᱚᱣᱟ᱾ ᱟᱹᱫᱤᱵᱟᱹᱥᱤᱭᱟᱜ ᱡᱚᱛᱚ ᱠᱷᱚᱱ ᱢᱮᱱ ᱠᱟᱨᱚᱱ ᱫᱚ ᱠᱟᱱᱟ ᱠᱚᱢᱡᱳᱨᱤ᱾ ᱠᱟᱨᱚᱱ ᱫᱚ ᱪᱮᱫ? ᱟᱵᱚ ᱱᱤᱛᱚᱜ ᱡᱩᱢᱤᱫ ᱵᱟᱹᱱᱩᱜ ᱵᱚᱱᱟ, ᱡᱩᱢᱤᱫ ᱵᱟᱹᱱᱩᱜ ᱵᱚᱱᱟ, ᱵᱟᱹᱱᱩᱜᱼᱟ, ᱟᱨ ᱢᱤᱰᱤᱭᱟ ᱵᱟᱹᱱᱩᱜ ᱠᱚᱛᱟ ᱵᱚᱱᱟ, ᱡᱩᱰᱤᱥᱤᱭᱟᱨᱤ ᱨᱮ ᱪᱷᱮᱛᱨᱚ ᱨᱮ ᱵᱟᱹᱱᱩᱜ ᱠᱚᱣᱟ, ᱯᱨᱚᱥᱟᱥᱚᱱ ᱪᱷᱮᱛᱨᱚ ᱨᱮ ᱟᱵᱚᱨᱮᱱ ᱵᱟᱹᱱᱩᱜ ᱠᱚᱣᱟ, ᱮᱥᱮᱢᱵᱞᱤ ᱯᱟᱨᱞᱟᱢᱮᱱᱴ ᱨᱮ ᱟᱵᱚ ᱠᱟᱛᱷᱟ ᱵᱟᱠᱚ ᱨᱚᱲᱟ, ᱟᱨ ᱤᱠᱳᱱᱚᱢᱤ ᱪᱷᱮᱛᱨᱚ ᱨᱮ ᱟᱵᱚᱨᱮᱱ ᱦᱚᱲ ᱵᱟᱹᱱᱩᱜ ᱠᱚᱣᱟ, ᱟᱵᱚᱣᱟᱜ ᱯᱷᱟᱱᱰᱤᱝ ᱵᱟᱹᱱᱩᱜᱼᱟ᱾ ᱠᱟᱨᱚᱱ ᱱᱚᱣᱟ ᱡᱚᱛᱚ ᱠᱷᱚᱱ ᱢᱟᱨᱟᱝ ᱠᱚᱢᱡᱳᱨᱤ ᱠᱟᱱᱟ᱾ ᱡᱟᱦᱟᱸᱭ ᱜᱮ ᱱᱚᱣᱟ ᱠᱚᱨᱮ ᱢᱮᱱᱟᱜ ᱠᱚᱣᱟ, ᱩᱱᱠᱩ ᱜᱮ ᱛᱟᱹᱨᱩᱵ ᱠᱚ ᱢᱮᱛᱟ ᱠᱚᱣᱟ, ᱩᱱᱠᱩ ᱜᱮ ᱟᱠᱚ ᱮᱥᱮᱢᱵᱞᱤ ᱯᱟᱨᱞᱟᱢᱮᱱᱴ ᱨᱮᱠᱚ ᱟᱫᱷᱟᱨ ᱛᱮ ᱵᱤᱪᱟᱹᱨ ᱠᱚ ᱥᱟᱢᱟᱝᱟ, ᱡᱮ ᱟᱠᱚ ᱠᱚ ᱡᱤᱛᱠᱟᱹᱨᱚᱜᱼᱟ ᱢᱮᱱᱛᱮ᱾ ᱟᱫᱚ ᱱᱚᱰᱮ ᱡᱟᱦᱟᱸ ᱡᱟᱦᱟᱸ ᱪᱷᱮᱛᱨᱚ ᱨᱮ ᱟᱵᱚᱨᱮᱱ ᱵᱟᱹᱱᱩᱜ ᱠᱚᱣᱟ, ᱚᱱᱟ ᱠᱚ ᱠᱟᱨᱚᱱ ᱛᱮ ᱱᱚᱣᱟ ᱠᱚ ᱦᱩᱭᱩᱜ ᱠᱟᱱᱟ᱾ ᱫᱟᱫᱟ, ᱢᱤᱫᱴᱟᱝ ᱠᱩᱠᱞᱤ, ᱡᱟᱦᱟᱸ ᱫᱚ ᱱᱟᱦᱟᱜ ᱱᱤᱛᱚᱜ ᱯᱩᱨᱟᱹ ᱥᱟᱱᱛᱟᱲ ᱯᱟᱨᱜᱟᱱᱟ ᱨᱮ ᱡᱟᱦᱟᱸ ᱫᱚ ᱪᱷᱚᱴᱤ ᱡᱮᱞᱟ ᱢᱮᱱᱟᱜᱼᱟ, ᱜᱟᱹᱨᱩᱣᱟᱹ ᱥᱟᱠᱟᱢ ᱴᱟᱢᱟᱠ ᱟᱛᱮ ᱴᱚᱞᱟ ᱴᱚᱞᱟ ᱠᱚ ᱫᱟᱬᱟ ᱞᱮᱫᱟ ᱱᱚᱰᱮᱱ ᱠᱚ᱾ ᱮᱱᱛᱮ ᱨᱮᱦᱚᱸ ᱱᱚᱰᱮ ᱟᱹᱰᱤ ᱫᱩᱠ ᱨᱮᱭᱟᱜ ᱠᱟᱛᱷᱟ ᱫᱚ ᱱᱚᱣᱟ ᱜᱮ, ᱱᱚᱰᱮ ᱦᱚᱲ ᱚᱱᱠᱟ ᱵᱟᱝ ᱠᱚ ᱧᱮᱞᱚᱜ ᱠᱟᱱᱟ᱾ ᱪᱮᱫ ᱪᱷᱚᱴᱤ ᱡᱮᱞᱟ ᱨᱮᱱ ᱦᱚᱲ ᱡᱟᱨᱣᱟ ᱟᱠᱟᱱ ᱠᱷᱟᱱ ᱫᱚ ᱵᱟᱝ ᱟᱴᱠᱟᱨᱚᱜ ᱠᱟᱱᱟ? ᱱᱚᱣᱟ ᱫᱤᱠ ᱛᱮ ᱪᱮᱫ ᱮᱢ ᱢᱮᱱ ᱠᱮᱭᱟ? ᱡᱚᱛᱚ ᱠᱷᱚᱱ ᱢᱟᱨᱟᱝ ᱠᱟᱨᱚᱱ ᱱᱚᱣᱟ ᱦᱚᱧ ᱢᱮᱱᱟ ᱠᱤ ᱟᱹᱫᱤᱵᱟᱹᱥᱤ ᱥᱚᱢᱟᱡᱽ ᱫᱚᱠᱚ ᱦᱟᱭᱡᱮᱠ ᱟᱠᱟᱫᱟ᱾ ᱛᱮᱦᱮᱧ ᱵᱤᱪᱟᱹᱨ ᱵᱟᱹᱭᱥᱤ ᱨᱮ ᱫᱩᱲᱩᱵᱚᱜ ᱞᱟᱹᱠᱛᱤ ᱛᱟᱦᱮᱸ ᱠᱟᱱᱟ᱾ ᱱᱩᱠᱩ ᱛᱮᱦᱮᱧ ᱦᱟᱺᱰᱤ ᱜᱩᱫᱟᱢ ᱨᱮ ᱯᱟᱥᱮᱡ ᱢᱮᱱᱟᱜ ᱠᱚᱣᱟ, ᱚᱠᱟᱨᱮ ᱵᱚᱞ ᱮᱱᱮᱡ ᱴᱟᱺᱰᱤ ᱨᱮ ᱢᱮᱱᱟᱜ ᱠᱚᱣᱟ, ᱚᱠᱟ ᱡᱟᱛᱨᱟ ᱨᱮ ᱢᱮᱱᱟᱜ ᱠᱚᱣᱟ᱾ ᱡᱟᱦᱟᱸᱭ ᱚᱠᱟ ᱞᱮᱠᱟ ᱵᱚᱱ ᱵᱟᱧᱪᱟᱜᱼᱟ, ᱱᱚᱣᱟ ᱨᱮᱱᱟᱜ ᱵᱟᱰᱟᱭ ᱜᱮ ᱵᱟᱹᱱᱩᱜᱼᱟ᱾ ᱤᱧ ᱫᱚ ᱱᱩᱠᱩ ᱫᱚᱠᱚ ᱵᱟᱰᱟᱭᱟ ᱠᱤ ᱵᱚᱞᱮ ᱟᱞᱮ ᱫᱚ, ᱟᱞᱮ ᱚᱠᱟ ᱞᱮᱠᱟ ᱞᱮ ᱵᱟᱧᱪᱟᱜᱼᱟ, ᱱᱚᱣᱟ ᱨᱮᱱᱟᱜ ᱵᱟᱰᱟᱭ ᱵᱟᱹᱱᱩᱜᱼᱟ, ᱚᱠᱟ ᱞᱮᱠᱟ ᱞᱮ ᱡᱩᱢᱤᱫᱚᱜᱼᱟ, ᱱᱚᱣᱟ ᱨᱮᱱᱟᱜ ᱵᱟᱰᱟᱭ ᱵᱟᱹᱱᱩᱜᱼᱟ᱾ ᱡᱚᱛᱚ ᱠᱷᱚᱱ ᱢᱟᱨᱟᱝ ᱠᱟᱨᱚᱱ ᱫᱚ ᱱᱚᱣᱟ ᱠᱟᱱᱟ᱾ ᱛᱮᱦᱮᱧ ᱩᱱᱠᱩ ᱨᱮᱱᱟᱜ ᱵᱤᱪᱟᱹᱨ ᱵᱟᱹᱭᱥᱤ ᱦᱩᱭᱱᱟ, ᱱᱚᱰᱮ ᱦᱚᱲ ᱵᱚᱱ ᱡᱟᱨᱣᱟ ᱠᱟᱱᱟ᱾ ᱱᱚᱣᱟ ᱡᱚᱛᱚ ᱠᱷᱚᱱ ᱫᱩᱠ ᱨᱮᱭᱟᱜ ᱵᱟᱠᱚ ᱢᱮᱱᱟ, ᱡᱚᱛᱚ ᱠᱷᱚᱱ ᱥᱚᱨᱚᱢ ᱠᱤ ᱵᱟᱛ, ᱱᱚᱝᱠᱟ ᱞᱟᱡᱟᱣ ᱨᱮᱭᱟᱜ ᱱᱚᱝᱠᱟᱱ ᱠᱟᱛᱷᱟ ᱫᱚ ᱱᱚᱣᱟ ᱦᱩᱭ ᱜᱮ ᱵᱟᱝ ᱦᱩᱭ ᱫᱟᱲᱮᱭᱟᱜᱼᱟ᱾ ᱟᱹᱫᱤᱵᱟᱹᱥᱤ ᱠᱚ ᱨᱮᱡᱚᱜ ᱠᱟᱱᱟ, ᱦᱚᱲ ᱵᱟᱠᱚ ᱡᱟᱨᱣᱟ, ᱟᱹᱫᱤᱵᱟᱹᱥᱤ ᱠᱚ ᱪᱮᱛᱟᱱ ᱨᱮᱯ ᱦᱩᱭᱩᱜ ᱠᱟᱱᱟ, ᱦᱚᱲ ᱵᱟᱠᱚ ᱡᱟᱨᱣᱟ᱾ ᱱᱚᱣᱟ ᱢᱤᱫᱴᱮᱱ ᱡᱚᱛᱚ ᱠᱷᱚᱱ ᱢᱟᱨᱟᱝ ᱠᱚᱢᱡᱳᱨᱤ ᱱᱚᱣᱟ ᱠᱟᱱᱟ᱾ ᱤᱧ ᱱᱚᱰᱮ ᱠᱷᱚᱱ ᱡᱟᱦᱟᱸᱭ ᱠᱚ ᱥᱟᱨᱵᱷᱮᱭᱮᱫ ᱠᱟᱱᱟ, ᱵᱚᱞᱮ ᱛᱤᱱᱟᱹᱜ ᱦᱚᱲ ᱠᱚ ᱡᱟᱨᱣᱟ ᱞᱮᱱᱟ, ᱛᱚ ᱮᱠᱡᱩᱴᱛᱟ ᱜᱮ ᱟᱵᱚᱣᱟᱜ ᱵᱟᱹᱱᱩᱜᱼᱟ, ᱡᱚᱱᱥᱚᱝᱠᱷᱟ ᱜᱮ ᱵᱟᱹᱱᱩᱜᱼᱟ, ᱛᱚ ᱚᱸᱰᱮ ᱫᱚ ᱚᱞᱨᱮᱰᱤ ᱟᱢ ᱠᱚ ᱨᱮᱡ ᱤᱫᱤ ᱜᱮᱭᱟ᱾ ᱵᱚᱞᱮ ᱩᱱᱤ ᱜᱮᱠᱚ ᱨᱮᱡᱮᱭᱟ ᱡᱟᱦᱟᱸᱭ ᱠᱚᱢᱡᱳᱨ ᱜᱮᱭᱟ, ᱩᱱᱤ ᱜᱮᱠᱚ ᱨᱮᱡᱮᱭᱟ ᱡᱟᱦᱟᱸᱭ ᱡᱚᱛᱚ ᱨᱩᱯ ᱛᱮ ᱠᱚᱢᱡᱳᱨ ᱜᱮᱭᱟ᱾ ᱟᱵᱚ ᱫᱚ ᱡᱚᱛᱚ ᱨᱩᱯ ᱛᱮ ᱠᱚᱢᱡᱳᱨ ᱢᱮᱱᱟᱜ ᱵᱚᱱᱟ, ᱚᱱᱟ ᱤᱭᱟᱹᱛᱮ ᱨᱮᱡ ᱪᱟᱞᱟᱜ ᱠᱟᱱᱟ᱾ ᱟᱨ ᱫᱟᱫᱟ, ᱢᱩᱪᱟᱹᱫ ᱨᱮ ᱱᱟᱦᱟᱜ ᱟᱢᱟᱜ ᱩᱯᱨᱩᱢ᱾